ᱛᱟᱦᱮᱸ ᱠᱟᱱᱟ, ᱚᱱᱟ ᱨᱮᱠᱚ ᱢᱮᱱ ᱠᱟᱫᱟ ᱱᱤᱱᱟᱹᱜ ᱤᱥᱣᱤ ᱨᱮ ᱱᱚᱣᱟ ᱤᱥᱟᱹᱭ ᱫᱷᱚᱨᱚᱢ ᱫᱚ ᱯᱟᱭᱫᱟ ᱟᱠᱟᱱᱟ᱾ ᱤᱥᱟᱹᱭ ᱫᱷᱚᱨᱚᱢ ᱫᱚ᱾ ᱟᱨ ᱚᱱᱟ ᱠᱷᱚᱱ ᱞᱟᱦᱟ ᱨᱮᱫᱚ ᱢᱟᱨᱮ ᱫᱷᱚᱨᱚᱢ ᱫᱚ ᱡᱚᱵ ᱛᱚᱠ ᱫᱷᱟᱹᱨᱛᱤ ᱛᱟᱦᱮᱸ ᱠᱟᱱᱟ, ᱥᱮ ᱡᱚᱵ ᱛᱚᱠ ᱱᱚᱣᱟ ᱫᱷᱟᱹᱨᱛᱤ ᱟᱨ ᱪᱟᱸᱫᱳᱭ ᱵᱮᱱᱟᱣ ᱠᱮᱫᱟ, ᱥᱮ ᱢᱟᱱᱣᱟᱭ ᱥᱤᱨᱡᱟᱹᱣ ᱠᱮᱫ ᱠᱚᱣᱟ, ᱢᱟᱱᱣᱟ ᱥᱤᱨᱡᱟᱹᱣ ᱥᱟᱶ ᱛᱮᱜᱮ ᱱᱚᱣᱟ ᱵᱤᱵᱷᱤᱱ ᱫᱷᱚᱨᱚᱢ ᱨᱮᱱᱟᱜ ᱫᱚ ᱢᱮᱱᱟᱜ ᱠᱚᱣᱟ᱾ ᱟᱵᱚ ᱫᱚ ᱯᱨᱟᱠᱨᱤᱛᱤᱠ ᱯᱩᱡᱟ ᱵᱟᱞᱟ ᱦᱚᱲ ᱠᱟᱱᱟ ᱵᱚᱱ᱾ ᱛᱚ ᱟᱸᱡᱚᱢᱮᱫ ᱠᱟᱱᱟ ᱵᱚ ᱚᱠᱟ ᱞᱮᱠᱟ ᱩᱞᱴᱟᱹ ᱯᱟᱞᱴᱟᱭ ᱠᱟᱛᱷᱟᱭᱮᱫ ᱠᱟᱱᱟ, ᱵᱚᱞᱮ ᱤᱥᱟᱹᱭ ᱫᱷᱚᱨᱚᱢ ᱫᱚ ᱵᱚᱞᱮ ᱡᱤᱥᱩ ᱢᱟᱹᱥᱤ ᱡᱟᱱᱟᱢ ᱠᱟᱛᱮ ᱯᱟᱭᱫᱟᱣ ᱟᱠᱟᱱᱟ, ᱟᱨ ᱩᱱᱤ ᱠᱷᱚᱱ ᱞᱟᱦᱟ ᱫᱚ ᱵᱚᱞᱮ ᱵᱟᱝ ᱛᱟᱦᱮᱸ ᱠᱟᱱᱟ ᱱᱚᱣᱟ ᱤᱥᱟᱹᱭ ᱫᱷᱚᱨᱚᱢ ᱫᱚ᱾ ᱟᱨ ᱡᱟᱦᱟᱸ ᱱᱚᱣᱟ ᱢᱟᱨᱮ ᱥᱚᱢᱟᱡᱽ ᱚᱠᱟᱴᱟᱜ ᱫᱚᱠᱚ ᱢᱮᱱ ᱠᱟᱣᱫᱟ ᱵᱮᱫᱤᱱ ᱫᱷᱚᱨᱚᱢ, ᱫᱷᱟᱹᱨᱛᱤ ᱥᱤᱨᱡᱟᱹᱣ ᱞᱚᱜᱮ ᱞᱚᱜᱮ ᱠᱷᱚᱱ ᱱᱚᱣᱟ ᱫᱚ ᱵᱮᱫᱤᱱ ᱫᱷᱚᱨᱚᱢ ᱞᱮᱠᱟᱛᱮ ᱦᱮᱡ ᱟᱹᱜᱩ ᱟᱠᱟᱱᱟ ᱟᱨ ᱥᱮᱠᱚ ᱢᱟᱱᱟᱣ ᱟᱹᱜᱩ ᱟᱠᱟᱫᱟ᱾ ᱪᱮᱫᱟᱜ ᱡᱮ ᱟᱵᱚ ᱡᱚᱛᱚ ᱦᱚᱲ ᱜᱮ ᱯᱨᱟᱠᱨᱤᱛᱤ ᱯᱩᱡᱟᱹ ᱦᱚᱲ ᱠᱟᱱᱟ ᱵᱚᱱ ᱢᱮᱱᱛᱮᱭ ᱢᱮᱱᱮᱫ ᱠᱟᱱᱟ᱾ ᱟᱫᱚ ᱦᱮᱸ, ᱡᱩᱫᱤ ᱚᱱᱠᱟ ᱜᱮ ᱠᱷᱟᱱ ᱵᱟᱭᱵᱮᱞ ᱨᱮ ᱪᱮᱫ ᱮ ᱢᱮᱱᱮᱫ ᱠᱟᱱᱟ, ᱢᱟᱨᱮ ᱱᱤᱭᱚᱢ ᱵᱟᱭᱵᱮᱞ ᱨᱮ? ᱪᱮᱫᱟᱜ ᱡᱮ ᱢᱟᱱᱣᱟ ᱟᱹᱣᱨᱤ ᱠᱚ ᱥᱤᱨᱡᱟᱹᱣ ᱚᱠᱛᱮ ᱨᱮ ᱤᱥᱚᱨ ᱵᱟᱵᱟ ᱪᱮᱫ ᱮ ᱢᱮᱱ ᱞᱮᱫᱟ? ᱡᱮᱱᱮᱥᱤᱥ 1 ᱦᱟᱹᱴᱤᱧ ᱨᱮᱵᱚᱱ ᱯᱟᱲᱦᱟᱣ ᱞᱮᱠᱷᱟᱡ ᱵᱚᱱ ᱧᱟᱢᱟ, ᱟᱵᱚ ᱫᱚ ᱢᱟᱱᱣᱟ ᱵᱚᱱ ᱵᱮᱱᱟᱣ ᱠᱚᱢᱟ ᱟᱵᱚᱣᱟᱜ ᱩᱨᱜᱟᱹᱱ ᱞᱮᱠᱟ ᱟᱨ ᱟᱵᱚ ᱞᱮᱠᱟ ᱜᱮ᱾ ᱱᱚᱣᱟ ᱠᱟᱛᱷᱟ ᱤᱥᱚᱨ ᱵᱟᱵᱟ ᱪᱮᱫᱟᱜ ᱮ ᱨᱚᱲ ᱞᱮᱫᱟ? ᱪᱮᱫᱟᱜ ᱮᱱᱛᱮ ᱩᱱ ᱥᱚᱢᱚᱭ ᱨᱮ ᱫᱷᱟᱹᱨᱛᱤ ᱥᱤᱨᱡᱟᱹᱣ ᱞᱟᱦᱟᱨᱮ, ᱢᱟᱱᱮ ᱫᱷᱟᱹᱨᱛᱤ ᱥᱤᱨᱡᱟᱹᱣ ᱛᱟᱭᱱᱚᱢ ᱢᱟᱱᱣᱟ ᱥᱤᱨᱡᱟᱹᱣ ᱞᱟᱦᱟᱨᱮ ᱥᱮ ᱢᱟᱱᱣᱟ ᱵᱮᱱᱟᱣ ᱞᱟᱦᱟᱨᱮ, ᱱᱚᱣᱟ ᱠᱟᱛᱷᱟᱭ ᱨᱚᱲ ᱞᱮᱫ ᱨᱮᱭᱟᱜ ᱠᱟᱨᱚᱱ ᱫᱚ ᱪᱮᱫ ᱠᱟᱱᱟ? ᱩᱱ ᱥᱚᱢᱚᱭ ᱫᱚ ᱴᱨᱤᱱᱤᱴᱤ ᱜᱚᱰ ᱠᱚ ᱛᱟᱦᱮᱸ ᱠᱟᱱᱟ, ᱢᱮᱛᱟᱜ ᱢᱮ ᱯᱮᱱᱮ ᱢᱤᱫ ᱤᱥᱚᱨ᱾ ᱟᱫᱚ ᱩᱱᱠᱩ ᱫᱚᱠᱚ ᱚᱠᱚᱭ ᱠᱚ ᱠᱟᱱᱟ? ᱪᱮᱫᱟᱜ ᱡᱮ ᱩᱱᱠᱩ ᱫᱚᱠᱚ ᱱᱩᱠᱩ ᱠᱚ ᱠᱟᱱᱟ, ᱯᱨᱚᱵᱷᱩ ᱤᱥᱚᱨ, ᱯᱨᱚᱵᱷᱩ ᱡᱤᱥᱩ ᱟᱨ ᱥᱚᱱᱚᱛ ᱟᱛᱢᱟ ᱤᱥᱚᱨ᱾ ᱱᱩᱠᱩ ᱫᱚ ᱫᱷᱟᱹᱨᱛᱤ ᱥᱤᱨᱡᱟᱹᱣ ᱞᱟᱦᱟ ᱠᱷᱚᱱ ᱜᱮ ᱢᱮᱱᱟᱜ ᱠᱚᱣᱟ᱾ ᱟᱨ ᱱᱩᱠᱩ ᱠᱚ ᱜᱚᱴᱟ ᱠᱮᱫ ᱛᱮ ᱫᱷᱟᱹᱨᱛᱤ ᱫᱚ ᱥᱤᱨᱡᱟᱹᱣ ᱮᱱᱟ ᱥᱮ ᱵᱮᱱᱟᱣ ᱮᱱᱟ᱾ ᱟᱨᱦᱚᱸ ᱱᱟᱣᱟ ᱱᱤᱭᱚᱢ ᱵᱟᱭᱵᱮᱞ ᱨᱮ ᱪᱮᱫ ᱢᱮᱱᱮᱫ ᱠᱟᱱᱟ? ᱡᱚᱦᱚᱱᱟᱜ ᱵᱷᱟᱹᱜᱤ ᱥᱚᱢᱵᱟᱫ ᱨᱮᱵᱚᱱ ᱯᱟᱲᱦᱟᱣ ᱞᱮᱠᱷᱟᱡ, ᱠᱟᱛᱷᱟ ᱜᱮ ᱤᱥᱚᱨ ᱥᱟᱶᱛᱮ ᱛᱟᱦᱮᱸ ᱠᱟᱱᱟ ᱟᱨ ᱠᱟᱛᱷᱟ ᱜᱮ ᱢᱟᱱᱣᱟᱭᱮᱱᱟ᱾ ᱟᱫᱚ ᱱᱩᱭ ᱦᱚᱲ ᱪᱮᱫ ᱮ ᱢᱮᱱᱮᱫ ᱠᱟᱱᱟ? ᱱᱩᱭ ᱦᱚᱲ ᱫᱚ ᱩᱞᱴᱟᱹ ᱯᱟᱞᱴᱟᱭ ᱨᱚᱲᱮᱫ ᱠᱟᱱᱟ, ᱵᱚᱞᱮ ᱤᱥᱟᱹᱭ ᱫᱷᱚᱨᱚᱢ ᱫᱚ ᱵᱚᱞᱮ ᱡᱤᱥᱩ ᱡᱟᱱᱟᱢ ᱛᱟᱭᱱᱚᱢ ᱵᱚᱞᱮ ᱵᱮᱱᱟᱣ ᱟᱠᱟᱱᱟ᱾ ᱢᱮᱱᱠᱷᱟᱱ ᱱᱚᱣᱟ ᱠᱟᱛᱷᱟ ᱜᱟᱞᱟᱛ ᱜᱮ ᱨᱚᱲ ᱠᱟᱫᱟ᱾ ᱟᱨ ᱚᱱᱟ ᱫᱚ ᱪᱮᱫ ᱞᱮᱠᱟᱛᱮ? ᱤᱥᱟᱹᱭ ᱫᱷᱚᱨᱚᱢ ᱫᱚ ᱞᱟᱦᱟ ᱠᱷᱚᱱ ᱜᱮ ᱢᱮᱱᱟᱜᱼᱟ, ᱢᱮᱱᱠᱷᱟᱱ ᱵᱟᱝ ᱢᱟᱱᱟᱣ ᱟᱹᱜᱩᱜ ᱠᱟᱱ ᱛᱟᱦᱮᱸ ᱠᱟᱱᱟ᱾ ᱟᱨ ᱚᱱᱟ ᱫᱚ ᱡᱚᱵ ᱛᱚᱵ ᱡᱤᱥᱩ ᱢᱟᱹᱥᱤ ᱱᱚᱣᱟ ᱫᱷᱩᱲᱤ ᱫᱷᱟᱹᱨᱛᱤ ᱛᱮ ᱠᱩᱞ ᱦᱚᱪᱚᱭᱮᱱᱟ, ᱰᱷᱮᱨ ᱫᱤᱱ ᱛᱟᱭᱱᱚᱢ ᱨᱮ ᱢᱟᱱᱟᱣ ᱮᱦᱚᱵ ᱟᱠᱟᱱᱟ ᱤᱥᱟᱹᱭ ᱫᱷᱚᱨᱚᱢ᱾ ᱟᱨ ᱵᱟᱝᱠᱷᱟᱱ ᱤᱥᱟᱹᱭ ᱫᱷᱚᱨᱚᱢ ᱫᱚ ᱞᱟᱦᱟ ᱠᱷᱚᱱ ᱜᱮ ᱢᱮᱱᱟᱜᱼᱟ, ᱫᱷᱟᱹᱨᱛᱤ ᱥᱤᱨᱡᱟᱹᱣ ᱞᱟᱦᱟ ᱠᱷᱚᱱ᱾ ᱢᱮᱱᱠᱷᱟᱱ ᱥᱟᱱᱟᱢᱟᱜ ᱵᱟᱝ ᱯᱩᱨᱟᱹᱜ ᱠᱟᱱᱛᱮ ᱟᱨ ᱩᱱᱠᱩ ᱟᱡ ᱨᱮᱱ ᱱᱟᱵᱤ ᱠᱚ ᱦᱚᱛᱮᱛᱮ ᱵᱟᱝ ᱯᱩᱨᱟᱹᱣ ᱞᱮᱱᱛᱮ, ᱡᱟᱦᱟᱸ ᱫᱚ ᱤᱥᱚᱨ ᱵᱟᱵᱟᱭ ᱵᱟᱪᱷᱟᱣᱮᱫ ᱠᱚ ᱛᱟᱦᱮᱸ ᱠᱟᱱ, ᱪᱮᱫᱟᱜ ᱡᱮ ᱩᱱᱠᱩ ᱦᱚᱛᱮᱛᱮ ᱵᱟᱝ ᱯᱩᱨᱟᱹᱜ ᱠᱟᱱ ᱠᱷᱟᱹᱛᱤᱨ ᱛᱮ ᱤᱥᱚᱨ ᱵᱟᱵᱟ ᱫᱚ ᱥᱮᱨᱢᱟ ᱠᱷᱚᱱ ᱡᱤᱥᱩ ᱠᱷᱨᱤᱥᱴ ᱮ ᱠᱩᱞ ᱠᱮᱫᱮᱭᱟ ᱱᱚᱣᱟ ᱫᱷᱩᱲᱤ ᱫᱷᱟᱹᱨᱛᱤ ᱛᱮ᱾ ᱟᱨ ᱩᱱᱤ ᱡᱤᱥᱩ ᱢᱟᱹᱥᱤ ᱜᱮ ᱢᱟᱹᱨᱤᱭᱟᱣᱟᱜ ᱠᱩᱠᱷᱤ ᱠᱷᱚᱱ ᱮ ᱡᱟᱱᱟᱢ ᱮᱱᱟ᱾ ᱪᱮᱫᱟᱜ ᱡᱮ ᱡᱤᱥᱩ ᱨᱮᱱ ᱟᱡ ᱵᱟᱵᱟ ᱫᱚ ᱠᱟᱱᱟᱭ ᱡᱳᱥᱮᱯ ᱟᱨ ᱡᱤᱥᱩ ᱨᱮᱱ ᱟᱡ ᱜᱚᱜᱚ ᱫᱚ ᱠᱟᱱᱟ ᱢᱟᱨᱤᱭᱟ᱾ ᱱᱩᱠᱤᱱ ᱥᱚᱱᱚᱛ ᱦᱚᱲ ᱜᱮ ᱤᱥᱚᱨ ᱵᱟᱵᱟ ᱫᱚᱭ ᱵᱟᱪᱷᱟᱣ ᱠᱮᱫ ᱠᱤᱱᱟ ᱟᱨ ᱱᱩᱠᱤᱱ ᱴᱷᱮᱱ ᱜᱮ ᱡᱤᱥᱩ ᱢᱟᱹᱥᱤ ᱫᱚᱭ ᱠᱩᱞ ᱠᱮᱫᱮᱭᱟ᱾ ᱟᱨ ᱩᱱᱠᱤᱱ ᱠᱷᱚᱱ ᱜᱮ ᱡᱤᱥᱩ ᱢᱟᱹᱥᱤ ᱡᱟᱱᱟᱢ ᱠᱟᱛᱮ ᱟᱵᱚ ᱠᱚ ᱛᱟᱞᱟᱨᱮ ᱥᱚᱫᱚᱨ ᱮᱱᱟ᱾ ᱟᱨ ᱡᱚᱵ ᱛᱚᱵ ᱡᱤᱥᱩ ᱢᱟᱹᱥᱤ ᱫᱚ ᱯᱩᱨᱟᱹ ᱵᱷᱟᱹᱜᱤ ᱥᱚᱢᱵᱟᱫ ᱮ ᱯᱨᱚᱪᱟᱨ ᱠᱮᱫᱟ, ᱞᱟᱜᱟᱛᱟᱨ ᱯᱨᱚᱪᱟᱨ ᱠᱟᱛᱮ ᱠᱟᱛᱮ ᱟᱨ ᱩᱱᱤ ᱫᱚᱠᱚ ᱜᱚᱡ ᱠᱮᱫᱮᱭᱟ ᱠᱨᱩᱥ ᱠᱟᱴ ᱨᱮ᱾ ᱟᱨ ᱩᱱᱤ ᱜᱚᱡ ᱚᱪᱚᱭᱮᱱ ᱛᱟᱭᱱᱚᱢ ᱩᱱᱤ ᱫᱚ 32 AD ᱨᱮ ᱜᱚᱡ ᱮᱱᱟ᱾ ᱟᱨ ᱜᱚᱡ ᱮᱱ ᱠᱷᱟᱱ ᱥᱮᱨᱢᱟ ᱛᱮ ᱨᱟᱠᱟᱵ ᱪᱟᱞᱟᱣ ᱮᱱᱟ᱾ ᱟᱨ ᱡᱤᱥᱩ ᱢᱟᱹᱥᱤ ᱫᱚ ᱯᱟᱛᱨᱟᱥ ᱮ ᱡᱤᱢᱟᱹᱣᱟᱫᱮ ᱛᱟᱦᱮᱸ ᱠᱟᱱ ᱚᱠᱟᱴᱟᱜ ᱫᱚ ᱡᱤᱭᱚᱱ ᱨᱮᱭᱟᱜ ᱪᱟᱵᱤ ᱠᱟᱹᱴᱷᱤ, ᱡᱮ ᱠᱷᱨᱤᱥᱴᱟᱜ ᱜᱤᱨᱡᱟᱹ ᱫᱚ ᱨᱮᱦᱮᱫᱚᱜᱼᱟ ᱯᱟᱛᱨᱟᱥ ᱦᱚᱛᱮ ᱛᱮ᱾ ᱟᱫᱚ ᱴᱷᱤᱠ ᱚᱱᱠᱟ ᱞᱮᱠᱟ ᱛᱮᱜᱮ ᱯᱟᱛᱨᱟᱥᱟᱜ ᱢᱮᱱ ᱞᱮᱠᱟᱛᱮ 33 AD ᱥᱚᱱ ᱨᱮ ᱠᱷᱨᱤᱥᱴᱟᱱ ᱜᱤᱨᱡᱟᱹ ᱫᱚ ᱨᱮᱦᱮᱫ ᱮᱱᱟ᱾ ᱟᱨ ᱥᱮ ᱠᱷᱨᱤᱥᱴᱤᱭᱟᱱ ᱫᱷᱚᱨᱚᱢ ᱫᱚ ᱚᱸᱰᱮ ᱠᱷᱚᱱ ᱜᱮ ᱦᱮᱡ ᱟᱠᱟᱱᱟ 33 AD ᱨᱮ᱾ ᱟᱨ ᱵᱟᱝᱠᱷᱟᱱ ᱫᱚ ᱠᱷᱨᱤᱥᱴᱟᱱ ᱫᱚ ᱞᱟᱦᱟ ᱠᱷᱚᱱ ᱜᱮ ᱢᱮᱱᱟᱜᱼᱟ, ᱢᱮᱱᱠᱷᱟᱱ ᱢᱟᱱᱟᱣ ᱜᱮ ᱵᱟᱝ ᱢᱟᱱᱟᱣ ᱦᱤᱡᱩᱜ ᱠᱟᱱ ᱛᱟᱦᱮᱸ ᱠᱟᱱᱟ᱾ ᱟᱨ ᱚᱱᱟ ᱫᱚ ᱪᱮᱫ ᱞᱮᱠᱟᱛᱮ? ᱡᱤᱥᱩ ᱢᱟᱹᱥᱤ ᱫᱚ ᱡᱤᱦᱩᱫᱤ ᱡᱟᱹᱛ ᱠᱟᱱᱟ, ᱢᱮᱱᱠᱷᱟᱱ ᱡᱤᱦᱩᱫᱤ ᱡᱟᱹᱛ ᱫᱚ ᱫᱷᱟᱹᱨᱛᱤ ᱥᱤᱨᱡᱟᱹᱣ ᱞᱚᱜᱮ ᱞᱚᱜᱮ ᱠᱷᱚᱱ ᱢᱮᱱᱟᱜᱼᱟ, ᱥᱮ ᱫᱷᱟᱹᱨᱛᱤ ᱥᱤᱨᱡᱟᱹᱣ ᱞᱟᱦᱟ ᱠᱷᱚᱱ᱾ ᱢᱮᱱᱠᱷᱟᱱ ᱤᱥᱚᱨ ᱵᱟᱵᱟᱣᱟᱜ ᱥᱟᱱᱟᱢ ᱠᱟᱹᱢᱤ ᱠᱚ ᱵᱟᱝ ᱯᱩᱨᱟᱹᱜ ᱠᱟᱱ ᱠᱷᱟᱹᱛᱤᱨ ᱛᱮ ᱤᱥᱚᱨ ᱵᱟᱵᱟ ᱫᱚ ᱯᱨᱚᱵᱷᱩ ᱡᱤᱥᱩ ᱠᱷᱨᱤᱥᱴᱮ ᱠᱩᱞ ᱠᱮᱫᱮᱭᱟ, ᱡᱮᱢᱚᱱ ᱩᱱᱤ ᱦᱚᱛᱮ ᱛᱮ ᱯᱩᱨᱟᱹᱜ᱾ ᱛᱚ ᱪᱮᱠᱟᱛᱮᱢ ᱢᱮᱱ ᱫᱟᱲᱮᱭᱟᱜ ᱠᱟᱱᱟ ᱤᱥᱟᱹᱭ ᱫᱷᱚᱨᱚᱢ ᱫᱚ ᱵᱤᱫᱤᱱ ᱫᱷᱚᱨᱚᱢ ᱠᱷᱚᱱ ᱛᱟᱭᱱᱚᱢ ᱜᱮᱭᱟ? ᱵᱟᱝ ᱛᱟᱭᱱᱚᱢᱟ, ᱪᱮᱫᱟᱜ ᱡᱮ ᱫᱷᱟᱹᱨᱛᱤ ᱥᱤᱨᱡᱟᱹᱣ ᱮᱦᱚᱵ ᱠᱷᱚᱱ ᱞᱟᱦᱟ ᱯᱨᱚᱵᱷᱩ ᱡᱤᱥᱩ ᱫᱚ ᱤᱥᱚᱨ ᱵᱟᱵᱟ ᱥᱟᱶᱛᱮ ᱛᱟᱦᱮᱸ ᱠᱟᱱᱟ, ᱟᱨ ᱱᱩᱠᱩ ᱯᱮᱱᱮ ᱢᱤᱫ ᱤᱥᱚᱨ ᱫᱚ ᱫᱷᱟᱹᱨᱛᱤ ᱥᱤᱨᱡᱟᱹᱣ ᱮᱦᱚᱵ ᱠᱷᱚᱱ ᱢᱮᱱᱟᱜ ᱠᱚᱣᱟ᱾ ᱚᱱᱟ ᱤᱭᱟᱹᱛᱮ ᱠᱷᱨᱤᱥᱴᱟᱱ ᱫᱷᱚᱨᱚᱢ ᱫᱚ ᱱᱤᱛ ᱟᱨ ᱦᱚᱞᱟ ᱢᱟᱫᱷᱮᱨ ᱨᱮᱭᱟᱜ ᱜᱮ ᱵᱟᱝ ᱠᱟᱱᱟ, ᱪᱮᱫᱟᱜ ᱡᱮ ᱱᱚᱣᱟ ᱫᱚ ᱟᱹᱰᱤ ᱡᱩᱜᱽ ᱡᱩᱜᱽ ᱠᱷᱚᱱᱟᱜ ᱠᱟᱱᱟ, ᱫᱷᱟᱹᱨᱛᱤ ᱥᱤᱨᱡᱟᱹᱣ ᱞᱟᱦᱟ ᱠᱷᱚᱱ᱾ ᱩᱱᱠᱩ ᱫᱚ ᱚᱞᱚᱜ ᱯᱟᱲᱦᱟᱜ ᱦᱚᱲ ᱠᱚ ᱛᱟᱭᱚᱢ ᱛᱮᱠᱚ ᱵᱟᱭᱵᱚᱞ ᱵᱮᱱᱟᱣ ᱠᱮᱫᱟ, ᱟᱨ ᱱᱚᱣᱟ ᱯᱨᱟᱠᱨᱤᱛᱤᱠ ᱯᱩᱡᱟ ᱵᱚᱱᱟ ᱨᱮᱫᱚ ᱵᱟᱠᱚ ᱚᱞ ᱞᱮᱫᱟ᱾ ᱵᱟᱰᱟᱭ ᱜᱮᱭᱟᱵᱚᱱ, ᱥᱚᱱᱚᱛ ᱯᱟᱣᱞᱩᱥ ᱫᱚ ᱡᱤᱥᱩ ᱨᱮᱱ ᱵᱟᱹᱭᱨᱤ ᱛᱟᱦᱮᱸ ᱠᱟᱱᱟ, ᱡᱤᱥᱩ ᱨᱮᱱ ᱵᱟᱹᱭᱨᱤ᱾ ᱮᱱᱛᱮ ᱩᱱᱤ ᱫᱚ ᱦᱟᱡᱟᱨ ᱠᱮ ᱦᱟᱡᱟᱨ ᱤᱥᱟᱹᱭ ᱦᱚᱲᱮ ᱜᱚᱡ ᱟᱠᱟᱫ ᱠᱚᱣᱟ᱾ ᱢᱮᱱᱠᱷᱟᱱ ᱩᱱᱤ ᱩᱱᱤ ᱜᱮ ᱤᱥᱟᱹᱭ ᱦᱚᱲ ᱜᱚᱜᱚᱡ ᱠᱚ ᱞᱟᱹᱜᱤᱫ ᱮ ᱪᱟᱞᱟᱜ ᱠᱟᱱ ᱛᱟᱦᱮᱸ ᱠᱟᱱᱟ᱾ ᱟᱨ ᱡᱤᱥᱩ ᱢᱟᱹᱥᱤ ᱫᱚ ᱦᱚᱨ ᱟᱲᱮ ᱨᱮ ᱥᱟᱩᱞ ᱫᱚ ᱥᱟᱫᱚᱢ ᱠᱷᱚᱱᱮ ᱵᱷᱤᱸᱫᱟᱹᱲ ᱠᱮᱫᱮᱭᱟ᱾ ᱢᱮᱛᱟᱜ ᱢᱮ, ᱥᱟᱩᱞ ᱫᱚ ᱥᱟᱫᱚᱢ ᱠᱷᱚᱱᱮ ᱧᱩᱨᱦᱟᱹᱭᱮᱱᱟ᱾ ᱟᱨ ᱩᱱ ᱥᱚᱢᱚᱭ ᱨᱮᱜᱮ ᱩᱱᱤ ᱫᱚᱭ ᱠᱟᱬᱟ ᱚᱪᱚᱭᱮᱱᱟᱭ᱾ ᱟᱨ ᱠᱟᱬᱟᱭᱮᱱ ᱠᱷᱟᱡ ᱫᱚ ᱡᱚᱵ ᱛᱚᱵ ᱡᱤᱥᱩ ᱢᱟᱹᱥᱤ ᱫᱚ ᱟᱱᱟᱱᱤᱭᱟᱥ ᱧᱩᱛᱩᱢᱟᱱ ᱢᱤᱫ ᱦᱚᱲ ᱥᱟᱩᱞ ᱴᱷᱮᱱᱮ ᱤᱫᱤ ᱚᱪᱚᱭᱮᱱᱟ, ᱡᱮ ᱩᱱᱤ ᱵᱩᱜᱤᱭᱮ ᱞᱟᱹᱜᱤᱫ ᱛᱮ᱾ ᱟᱫᱚ ᱩᱱᱤ ᱟᱱᱟᱱᱤᱭᱟᱥ ᱫᱚᱭ ᱵᱟᱰᱟᱭ ᱟᱠᱟᱫ ᱛᱟᱦᱮᱸ ᱜᱮᱭᱟ, ᱥᱟᱩᱞ ᱫᱚ ᱟᱹᱰᱤ ᱟᱸᱴ ᱤᱥᱟᱹᱭ ᱦᱚᱲᱮ ᱨᱟᱸᱜᱟᱣ ᱠᱚᱣᱟ ᱟᱨ ᱥᱮ ᱟᱹᱰᱤ ᱤᱥᱟᱹᱭ ᱦᱚᱲᱮ ᱜᱚᱡ ᱟᱠᱟᱫ ᱠᱚᱣᱟ ᱟᱹᱰᱤ ᱰᱷᱮᱨ᱾ ᱚᱱᱟ ᱠᱷᱟᱹᱛᱤᱨ ᱛᱮ ᱩᱱᱤ ᱫᱚ ᱪᱟᱞᱟᱜ ᱵᱟᱭ ᱨᱮᱵᱮᱱ ᱠᱟᱱ ᱛᱟᱦᱮᱸ ᱠᱟᱱᱟ᱾ ᱟᱫᱚ ᱡᱤᱥᱩ ᱢᱟᱹᱥᱤ ᱫᱚ ᱩᱱᱤᱭᱮ ᱠᱩᱞ ᱠᱮᱫᱮᱭᱟ ᱟᱨ ᱪᱟᱞᱟᱣ ᱜᱮ ᱦᱩᱭᱮᱱ ᱛᱟᱭᱟ᱾ ᱟᱨ ᱩᱱᱤ ᱴᱷᱮᱱᱮ ᱥᱮᱴᱮᱨᱮᱱ ᱠᱷᱟᱡ ᱫᱚ ᱟᱱᱟᱱᱤᱭᱟᱥ ᱫᱚ ᱥᱟᱩᱞᱮ ᱵᱩᱜᱤ ᱠᱮᱫᱮᱭᱟ, ᱢᱮᱛᱟᱜ ᱢᱮ ᱢᱮᱫ ᱮ ᱡᱚᱴᱮᱫ ᱠᱮᱫ ᱛᱟᱭᱟ ᱟᱨ ᱩᱱᱤ ᱫᱚ ᱥᱟᱴ ᱢᱮᱱᱛᱮ ᱧᱮᱧᱮᱞᱮ ᱮᱦᱚᱵ ᱮᱱᱟ᱾ ᱦᱳᱭ, ᱩᱱᱤ ᱩᱱᱤ ᱜᱮ᱾ ᱛᱟᱭᱱᱚᱢ ᱛᱮ ᱡᱤᱥᱩᱭ ᱵᱟᱰᱟᱭ ᱠᱮᱫᱮ ᱠᱷᱟᱡ ᱩᱱᱤ ᱫᱚᱭ ᱵᱟᱯᱛᱤᱥᱢᱟᱭ ᱧᱟᱢ ᱠᱮᱫᱟ ᱟᱨ ᱩᱱᱤᱭᱟᱜ ᱧᱩᱛᱩᱢ ᱫᱚ ᱯᱟᱣᱞᱩᱥ ᱠᱚ ᱫᱚᱦᱚ ᱠᱮᱫ ᱛᱟᱭᱟ᱾ ᱮᱱᱛᱮ ᱢᱟᱨᱮ ᱧᱩᱛᱩᱢ ᱫᱚ ᱛᱟᱦᱮᱸ ᱠᱟᱱ ᱛᱟᱭᱟ ᱥᱟᱩᱞ᱾ ᱟᱨ ᱡᱚᱵ ᱛᱚᱵ ᱡᱤᱥᱩ ᱢᱟᱹᱥᱤ ᱵᱟᱰᱟᱭ ᱠᱮᱫᱮ ᱠᱷᱟᱡ ᱩᱱᱤ ᱫᱚ ᱵᱟᱯᱛᱤᱥᱢᱟᱭ ᱧᱟᱢ ᱠᱮᱫᱟ ᱟᱨ ᱩᱱᱤ ᱫᱚ ᱱᱟᱣᱟ ᱧᱩᱛᱩᱢ ᱞᱮᱠᱟᱛᱮ ᱩᱱᱤ ᱫᱚ ᱫᱚ ᱯᱟᱣᱞᱩᱥ ᱠᱚ ᱧᱩᱛᱩᱢ ᱠᱮᱫᱮᱭᱟ᱾ ᱦᱳᱭ, ᱩᱱᱤ ᱯᱟᱣᱞᱩᱥ ᱜᱮ ᱡᱚᱛᱚ ᱪᱮᱞᱟ ᱠᱚ ᱠᱷᱚᱱ ᱦᱟᱭᱮᱥᱴ ᱪᱤᱴᱷᱤ ᱩᱱᱤ ᱜᱮ, ᱩᱱᱤ ᱜᱮ ᱡᱟᱹᱥᱛᱤ ᱠᱟᱭᱛᱮ ᱱᱟᱣᱟ ᱱᱤᱭᱚᱢ ᱨᱮ ᱡᱟᱦᱟᱸ ᱛᱤᱱᱟᱹᱜ ᱪᱤᱴᱷᱤ ᱠᱚ ᱢᱮᱱᱟᱜ, ᱩᱱᱤ ᱜᱮ ᱡᱚᱛᱚ ᱪᱮᱞᱟ ᱠᱚ ᱠᱷᱚᱱ ᱡᱟᱹᱥᱛᱤ ᱪᱤᱴᱷᱤᱭᱮ ᱚᱞ ᱠᱮᱫᱟ᱾ ᱢᱮᱛᱟᱜ ᱢᱮ ᱵᱟᱭᱵᱮᱞ ᱨᱮ ᱟᱡ ᱮ ᱚᱞ ᱠᱮᱫᱟ ᱪᱤᱴᱷᱤ᱾ ᱪᱮᱫᱟᱜ ᱡᱮ ᱱᱩᱭ ᱫᱚ ᱫᱷᱟᱹᱨᱛᱤ ᱨᱮᱱ ᱠᱚ ᱢᱩᱫᱽ ᱠᱷᱚᱱ ᱡᱚᱛᱚ ᱠᱷᱚᱱ ᱴᱚᱯ ᱯᱟᱲᱦᱟᱣ ᱦᱚᱲᱮ ᱛᱟᱦᱮᱸ ᱠᱟᱱᱟ, ᱴᱚᱯ᱾ ᱟᱨ ᱫᱷᱟᱹᱨᱛᱤ ᱨᱮᱱ ᱢᱟᱱᱣᱟ ᱩᱱᱤ ᱪᱷᱟᱰᱟ ᱟᱨ ᱮᱴᱟᱜ ᱠᱚ ᱯᱟᱲᱦᱟᱣ ᱦᱚᱲ ᱫᱚ ᱵᱟᱠᱚ ᱛᱟᱦᱮᱸ ᱠᱟᱱᱟ᱾ ᱪᱮᱫ ᱩᱱᱤ ᱫᱚᱭ ᱡᱟᱢᱵᱟ ᱜᱮᱭᱟ? ᱪᱮᱫ ᱵᱚᱞᱮ ᱩᱱᱤ ᱯᱨᱚᱠᱨᱤᱛᱤ ᱯᱩᱡᱟᱹ ᱵᱟᱵᱚᱫ ᱨᱮ ᱵᱟᱭ ᱚᱞ ᱞᱮᱫᱟ ᱢᱮᱱᱛᱮ? ᱪᱮᱫ ᱡᱤᱥᱩ ᱢᱟᱹᱥᱤ ᱨᱮᱱ ᱪᱮᱞᱟ ᱵᱟᱭᱵᱮᱞ ᱠᱚ ᱚᱞ ᱞᱮᱫ ᱱᱟᱣᱟ ᱱᱤᱭᱚᱢ? ᱪᱮᱫᱟᱜ ᱡᱮ ᱩᱱᱠᱩ ᱢᱟ ᱥᱚᱱᱚᱛ ᱟᱛᱢᱟᱣᱟᱜ ᱩᱥᱠᱩᱨ ᱞᱮᱠᱟᱛᱮ ᱥᱮ ᱥᱚᱱᱚᱛ ᱟᱛᱢᱟᱣᱟᱜ ᱥᱟᱨᱵᱷᱟᱨᱟᱣ ᱛᱮ ᱯᱨᱚᱵᱷᱩᱣᱟᱜ ᱯᱩᱛᱷᱤ ᱠᱚ ᱚᱞ ᱠᱮᱫ᱾ ᱪᱮᱫ ᱩᱱᱠᱩ ᱫᱚᱠᱚ ᱡᱟᱢᱵᱟ ᱜᱮᱭᱟ? ᱟᱨᱮ ᱣᱟᱦ, ᱱᱚᱝᱠᱟᱱ ᱠᱟᱛᱷᱟ ᱟᱹᱰᱤ ᱢᱚᱡᱽ ᱤᱧ ᱥᱮᱫ ᱠᱷᱚᱱ᱾ ᱟᱨᱮ ᱩᱱ ᱥᱚᱢᱚᱭ ᱫᱚ ᱟᱢ ᱫᱚ ᱚᱠᱟᱨᱮᱢ ᱛᱟᱦᱮᱸ ᱠᱟᱱᱟ ᱭᱟ? ᱦᱟᱸ, ᱱᱚᱣᱟ ᱠᱟᱛᱷᱟ ᱞᱟᱹᱭ ᱞᱮᱠᱷᱟᱡ ᱟᱢ ᱞᱟᱦᱟ ᱚᱠᱛᱮ ᱨᱮ ᱟᱹᱰᱤ ᱢᱚᱡᱽ ᱦᱩᱭ ᱠᱚᱜᱼᱟ᱾ ᱵᱟᱭᱵᱮᱞ ᱠᱚ ᱚᱞ ᱠᱮᱫ ᱚᱠᱛᱮ ᱨᱮ᱾ ᱟᱨᱮ ᱩᱱᱠᱩ ᱫᱚ ᱟᱢ ᱞᱮᱠᱟ ᱫᱚ ᱵᱟᱠᱚ ᱞᱟᱹᱭ ᱞᱟᱦᱟᱣᱟ, ᱟᱢ ᱞᱮᱠᱟ ᱫᱚ ᱵᱟᱠᱚ ᱡᱟᱢᱵᱟᱣᱟ᱾ ᱟᱨᱮ ᱱᱚᱰᱮ ᱵᱟᱠᱚᱣᱟᱥ ᱮᱢ ᱞᱟᱜᱟᱣᱮᱫ ᱠᱟᱱᱟ ᱦᱟᱝ? ᱵᱟᱭᱵᱮᱞ ᱨᱮ ᱚᱱᱟ ᱯᱨᱚᱠᱨᱤᱛᱤ ᱯᱩᱡᱟᱹ ᱵᱟᱵᱚᱫ ᱨᱮ ᱵᱟᱠᱚ ᱚᱞ ᱞᱮᱫᱟ᱾ ᱵᱩᱲᱵᱚᱠ ᱵᱷᱩᱭᱟᱹ, ᱟᱞᱮᱢ ᱥᱤᱠᱷᱟᱹᱣ ᱞᱮ ᱠᱟᱱᱟ, ᱟᱞᱮ ᱤᱥᱟᱹᱭ ᱦᱚᱲᱮᱢ ᱥᱤᱠᱷᱟᱹᱣ ᱞᱮ ᱠᱟᱱᱟ ᱦᱟᱝ? ᱢᱮᱱᱠᱷᱟᱱ ᱱᱚᱛᱮ ᱫᱚᱧ ᱧᱮᱞ ᱮᱫᱟ, ᱱᱚᱛᱮ ᱫᱚᱧ ᱧᱮᱞ ᱮᱫᱟ, ᱟᱞᱮ ᱥᱮᱫ ᱞᱟᱞᱢᱟᱹᱴᱤ ᱮᱨᱤᱭᱟ ᱨᱮ ᱪᱮᱫ ᱨᱮᱠᱚ ᱜᱩᱡᱩᱜ ᱠᱷᱟᱡ ᱯᱷᱟᱫᱟᱨ ᱥᱤᱥᱴᱟᱨ ᱠᱚ ᱦᱚᱦᱚ ᱟᱭᱟ᱾ ᱟᱨ ᱯᱷᱟᱫᱟᱨ ᱥᱤᱥᱴᱟᱨ ᱦᱮᱡ ᱠᱟᱛᱮ ᱱᱩᱠᱩ ᱫᱚ ᱢᱤᱫ ᱟᱲᱮ ᱨᱮᱫᱚ ᱠᱚ ᱫᱚᱦᱚᱭᱟ, ᱯᱷᱟᱫᱟᱨ ᱥᱤᱥᱴᱟᱨ ᱠᱚ ᱫᱟᱱᱟ, ᱤᱥᱟᱹᱭ ᱦᱚᱲ ᱠᱚ ᱫᱟᱱᱟ᱾ ᱚᱱᱟ ᱛᱚ, ᱦᱳᱭ, ᱱᱚᱜᱼᱚᱭ ᱟᱫᱚ ᱱᱚᱣᱟ ᱠᱟᱛᱷᱟ ᱥᱟᱹᱨᱤᱢ ᱢᱮᱱᱮᱫ ᱠᱟᱱᱟ ᱥᱮ ᱮᱲᱮᱢ ᱢᱮᱱᱮᱫ ᱠᱟᱱᱟ, ᱪᱤᱠᱟᱹᱧ ᱯᱟᱹᱛᱭᱟᱹᱜ ᱛᱮ ᱚᱱᱟ ᱦᱚᱸ ᱛᱮ? ᱫᱩᱫ, ᱟᱞᱮ ᱟᱹᱛᱩ, ᱢᱮᱛᱟᱹᱧ ᱠᱟᱱᱟ, ᱟᱞᱮ ᱟᱹᱛᱩ ᱨᱮᱭᱟᱜ ᱠᱟᱱᱟ᱾ ᱟᱨ ᱛᱚ ᱱᱩᱭ ᱦᱚᱲ ᱚᱠᱟ ᱞᱮᱠᱟ ᱮᱲᱮ ᱜᱚᱦᱟᱭᱮᱫ ᱠᱟᱱᱟ ᱟᱨ ᱟᱵᱚ ᱠᱚ ᱛᱟᱞᱟᱨᱮ ᱨᱚᱲᱮᱫ ᱠᱟᱱᱟ᱾ ᱵᱟᱝᱢᱟ ᱵᱚᱞᱮ ᱤᱥᱟᱹᱭ ᱦᱚᱲ ᱠᱚᱫᱚ ᱠᱚ ᱜᱚᱡ ᱞᱮᱱ ᱠᱷᱟᱡ ᱟᱨ ᱤᱥᱟᱹᱭ ᱦᱚᱲ ᱠᱚᱫᱚ ᱵᱤᱫᱤᱱ ᱥᱚᱢᱟᱡᱽ ᱨᱮᱱ ᱵᱚᱞᱮ ᱠᱚ ᱞᱟᱜ ᱦᱚᱪᱚ ᱠᱚᱣᱟ ᱜᱷᱟᱰᱞᱟᱜ ᱟᱨ ᱤᱥᱟᱹᱭ ᱦᱚᱲ ᱚᱸᱰᱮ ᱠᱚ ᱛᱚᱯᱟ ᱠᱚᱣᱟ᱾ ᱱᱚᱝᱠᱟ ᱞᱮᱠᱟ ᱵᱚᱞᱮ ᱩᱱᱤ ᱦᱚᱲᱮ ᱧᱮᱞ ᱠᱟᱫᱟ, ᱚᱠᱚᱭ ᱫᱚᱠᱚ ᱢᱮᱛᱟᱭ ᱠᱟᱱ ᱜᱚᱰᱰᱟ ᱡᱮᱞᱟ ᱠᱷᱚᱱᱮ ᱯᱷᱳᱱ ᱟᱠᱟᱫ ᱱᱩᱭ ᱜᱟᱣ ᱵᱚᱭ 2 ᱴᱷᱮᱱᱮ ᱨᱚᱲᱮᱫ ᱠᱟᱱᱟ᱾ ᱟᱫᱚ ᱛᱤᱱᱟᱹᱜ ᱮᱲᱮ ᱠᱟᱛᱷᱟᱭ ᱨᱚᱲ ᱫᱟᱲᱮᱭᱟᱜ ᱠᱟᱱᱟ, ᱤᱧ ᱵᱩᱡᱷᱟᱹᱣ ᱫᱟᱲᱮᱭᱟᱜ ᱠᱟᱱᱟ ᱱᱩᱭ ᱱᱤᱛᱚ ᱫᱤᱫᱤ ᱨᱮᱱ ᱥᱟᱯᱳᱨᱴᱟᱨ ᱦᱚᱲ ᱚᱠᱟ ᱞᱮᱠᱟᱱ ᱮᱲᱮ ᱠᱟᱛᱷᱟ ᱱᱚᱰᱮ ᱟᱵᱚ ᱠᱚ ᱛᱟᱞᱟᱨᱮ ᱥᱚᱫᱚᱨᱮᱫ ᱠᱟᱱᱟ᱾ ᱟᱫᱚ ᱢᱟᱹᱥᱤ ᱨᱮ ᱵᱤᱥᱣᱟᱹᱥᱤ ᱠᱚ, ᱟᱯᱮ ᱜᱮ ᱞᱟᱹᱭ ᱛᱟᱵᱚᱱ ᱯᱮ ᱡᱮ ᱟᱵᱚ ᱠᱚᱨᱮᱱ ᱡᱟᱦᱟᱸᱭ ᱦᱚᱲ ᱜᱮ ᱡᱩᱫᱤ ᱠᱚ ᱜᱚᱡ ᱞᱮᱱ ᱠᱷᱟᱡ ᱟᱨ ᱟᱵᱚ ᱵᱚᱱ ᱛᱚᱯᱟ ᱞᱮᱠᱚ ᱠᱷᱟᱡ ᱟᱨ ᱩᱱᱤ ᱧᱩᱛᱩᱢ ᱛᱮ ᱡᱟᱦᱟᱱᱟᱜ ᱜᱮᱠᱚ ᱫᱟᱱ, ᱚᱱᱟ ᱫᱟᱱ ᱫᱚ ᱚᱠᱚᱭ ᱴᱷᱮᱡ ᱪᱟᱞᱟᱜᱼᱟ? ᱯᱷᱟᱫᱟᱨ ᱥᱤᱥᱴᱟᱨ ᱥᱮ ᱟᱵᱚ ᱥᱮ ᱴᱚᱞᱟ ᱨᱮᱜᱮ ᱛᱟᱦᱮᱱᱟ? ᱥᱮ ᱚᱸᱰᱮ ᱛᱤᱱᱟᱹᱜ ᱠᱚ ᱡᱟᱨᱣᱟ ᱟᱠᱟᱱ ᱜᱚᱡ ᱦᱚᱲᱟᱜ ᱚᱲᱟᱜ ᱨᱮ ᱥᱮ ᱛᱚᱯᱟ ᱡᱟᱭᱜᱟ ᱥᱮᱫ ᱨᱮ ᱥᱮ ᱜᱟᱰᱟ ᱜᱷᱟᱴ ᱥᱮᱫ ᱨᱮ? ᱪᱮᱫ ᱛᱚᱵᱮ ᱢᱟᱹᱥᱤ ᱨᱮᱱ ᱵᱤᱥᱣᱟᱹᱥᱤ ᱠᱚ, ᱟᱯᱮ ᱥᱮᱫ ᱦᱚᱸ ᱚᱱᱠᱟ ᱠᱟᱱ ᱜᱮᱭᱟ ᱱᱩᱭ ᱦᱚᱲᱮ ᱨᱚᱲᱮᱫ ᱠᱟᱱ ᱞᱮᱠᱟᱛᱮ? ᱟᱫᱚ ᱤᱧᱟᱹᱜ ᱵᱩᱡᱷᱟᱹᱣ ᱨᱮᱫᱚ ᱱᱚᱝᱠᱟ ᱫᱚ ᱯᱟᱥᱮᱡ ᱵᱟᱝ ᱠᱟᱱᱟ᱾ ᱮᱱᱛᱮ ᱡᱟᱦᱟᱸ ᱛᱤᱱᱟᱹᱜ ᱜᱚᱡ ᱦᱚᱲ ᱧᱩᱛᱩᱢ ᱛᱮ ᱫᱟᱱ ᱠᱚ ᱡᱟᱨᱣᱟᱜᱼᱟ ᱟᱨ ᱥᱮ ᱡᱟᱦᱟᱱᱟᱜ ᱜᱮ, ᱚᱱᱟ ᱫᱚ ᱜᱚᱰᱮᱛ ᱴᱷᱮᱱ ᱛᱟᱦᱮᱸ ᱠᱟᱛᱮ ᱦᱤᱥᱟᱹᱵᱚᱜᱼᱟ᱾ ᱟᱨ ᱚᱱᱟ ᱫᱚ ᱪᱮᱫ ᱠᱚ ᱪᱤᱠᱟᱹᱭᱟ ᱨᱟᱡᱚ, ᱚᱱᱟ ᱫᱚ ᱨᱟᱡᱚ ᱜᱮᱠᱚ ᱵᱟᱲᱟᱭᱟ, ᱵᱟᱝ ᱫᱚᱠᱚ ᱦᱟᱹᱴᱤᱧ, ᱵᱟᱝ ᱫᱚᱠᱚ ᱡᱟᱦᱟᱸ ᱞᱮᱠᱟᱭ᱾ ᱮᱱᱦᱚᱸ ᱯᱷᱟᱫᱟᱨ ᱥᱤᱥᱴᱟᱨ ᱫᱚ ᱵᱟᱠᱚ ᱮᱢᱟᱣ ᱠᱚᱣᱟ, ᱵᱟᱝ ᱫᱚ ᱟᱫᱷᱟ ᱥᱩᱫᱷᱟᱹ ᱜᱮᱠᱚ ᱮᱢᱟᱣ ᱠᱚ, ᱵᱟᱝ ᱫᱚ ᱯᱩᱨᱟᱹ᱾ ᱮᱱᱦᱚᱸ ᱢᱟᱱᱮ ᱩᱱᱠᱩ ᱫᱚ ᱵᱟᱠᱚ ᱧᱟᱢᱟ, ᱢᱮᱱᱠᱷᱟᱱ ᱚᱱᱟ ᱫᱚ ᱚᱸᱰᱮ ᱜᱮ ᱛᱟᱦᱮᱱᱟ᱾ ᱟᱫᱚ ᱱᱚᱝᱠᱟ ᱠᱟᱛᱷᱟ ᱵᱮᱱᱟᱣ ᱞᱟᱹᱜᱤᱫ ᱦᱚᱲ ᱱᱩᱱᱟᱹᱜ ᱠᱚ ᱚᱯᱮᱞ ᱟᱠᱟᱱᱟ, ᱟᱨ ᱱᱚᱛᱮ ᱫᱚᱠᱚ ᱞᱟᱹᱭᱟ ᱟᱞᱮᱭᱟᱜ ᱥᱚᱢᱟᱡᱽ ᱠᱚ ᱚᱯᱚᱢᱟᱱ ᱫᱟ᱾ ᱢᱮᱱᱠᱷᱟᱱ ᱦᱩᱫᱤᱥ ᱞᱮᱠᱷᱟᱡ ᱵᱚᱱ, ᱱᱩᱠᱩ ᱱᱩᱠᱩ ᱦᱚᱲ ᱜᱮ ᱤᱥᱟᱹᱭᱟᱜ ᱫᱷᱚᱨᱚᱢ ᱫᱚᱠᱚ ᱱᱤᱥᱲᱟᱹᱭᱮᱫ ᱠᱟᱱᱟ᱾ ᱟᱨ ᱢᱩᱪᱟᱹᱫ ᱨᱮᱠᱚ ᱨᱚᱲᱟ, ᱫᱟᱸᱥᱟᱭ ᱠᱚ ᱮᱱᱮᱡᱚᱜ ᱠᱟᱱᱟ ᱟᱨ ᱟᱞᱮ ᱥᱟᱱᱛᱟᱞᱟᱜ ᱥᱚᱢᱟᱡᱽ ᱠᱚ ᱚᱯᱚᱢᱟᱱ ᱫᱟ ᱱᱩᱠᱩ ᱤᱥᱟᱹᱭ ᱦᱚᱲ᱾ ᱚᱠᱟ ᱥᱮᱱᱟᱜ ᱯᱤᱴᱷᱟᱹ ᱚᱠᱟ ᱥᱮᱫ ᱠᱚ ᱩᱞᱴᱟᱹᱣ ᱫᱟ᱾ ᱟᱫᱚ ᱟᱢ ᱱᱤᱛᱚᱜ ᱨᱮ ᱥᱟᱯᱳᱨᱴᱟᱨ, ᱟᱢ ᱡᱩᱫᱤ ᱱᱚᱣᱟ ᱵᱷᱤᱰᱤᱭᱳ ᱨᱮ ᱡᱚᱲᱟᱣ ᱢᱮᱱᱟᱢ ᱠᱷᱟᱱ, ᱛᱚᱵᱮ ᱞᱟᱹᱭ ᱛᱟᱞᱟᱝ ᱢᱮ ᱟᱨ ᱠᱚᱢᱮᱱᱴ ᱵᱚᱠᱥ ᱨᱮ ᱠᱷᱟᱹᱞᱤ ᱜᱮᱭᱟ, ᱚᱸᱰᱮ ᱚᱞ ᱛᱟᱞᱟᱝ ᱢᱮ ᱟᱨ ᱡᱟᱹᱨᱩᱲᱮᱢ ᱵᱟᱲᱟᱭ ᱦᱚᱪᱚᱧᱟ ᱥᱟᱹᱨᱤ ᱠᱟᱱᱟ ᱥᱮ ᱵᱟᱝ ᱠᱟᱱᱟ᱾ ᱟᱨ ᱡᱩᱫᱤ ᱦᱮᱸ ᱠᱟᱱ ᱠᱷᱟᱡ, ᱛᱚᱵᱮ ᱵᱷᱤᱰᱤᱭᱳ ᱟᱹᱜᱩᱭ ᱢᱮ ᱟᱨ ᱢᱮᱛᱟᱜ ᱢᱮ ᱯᱨᱚᱢᱟᱱ ᱠᱮ ᱥᱟᱛ ᱫᱮᱠᱷᱟᱣ ᱟᱵᱚᱱ ᱢᱮ, ᱡᱩᱫᱤ ᱦᱮᱸ ᱠᱟᱱ ᱠᱷᱟᱡ᱾ ᱟᱨ ᱵᱟᱝ ᱠᱟᱱ ᱠᱷᱟᱡ ᱟᱢ ᱜᱮ ᱮᱲᱮ ᱦᱚᱲ ᱠᱟᱱᱟᱢ, ᱮᱲᱮ ᱦᱚᱲ᱾